ᱠᱟᱥᱢᱤᱨ ᱨᱮᱱᱟᱜ ᱡᱤᱣᱟᱱ ᱴᱚᱴᱷᱟ ᱨᱮ ᱚᱛᱮ ᱢᱟᱦᱟ ᱟᱹᱭᱩᱵ ᱵᱮᱲᱟ ᱥᱤᱠᱩᱨᱤᱴᱤ ᱯᱷᱳᱨᱥᱮᱥ ᱪᱮᱛᱟᱱ ᱨᱮ ᱦᱟᱢᱞᱟ ᱟᱠᱟᱫᱟᱭ ᱴᱮᱨᱚᱨᱤᱥᱴ᱾ ᱱᱚᱣᱟ ᱜᱷᱚᱴᱚᱱ ᱨᱮ ᱯᱮ ᱜᱚᱴᱟᱝ ᱯᱷᱟᱹᱫ ᱠᱚ ᱡᱤᱭᱟᱹᱛ ᱟᱠᱟᱱᱟ ᱟᱨ 13 ᱜᱚᱴᱟᱝ ᱯᱩᱞᱤᱥ ᱠᱟᱹᱢᱤᱭᱟᱹᱨ ᱠᱚ ᱜᱷᱟᱹᱞ ᱟᱠᱟᱱᱟ᱾ ᱠᱷᱚᱵᱚᱨ ᱞᱮᱠᱟᱛᱮ ᱵᱟᱲᱟᱭᱚᱜ ᱠᱟᱱᱟ, ᱜᱷᱟᱹᱞ ᱟᱠᱟᱱ ᱯᱷᱟᱹᱫ ᱠᱚ ᱟᱹᱰᱤ ᱵᱟᱹᱲᱤᱡ ᱦᱟᱞᱚᱛ ᱨᱮ ᱢᱮᱱᱟᱜ ᱟᱠᱟᱫ ᱠᱚᱣᱟ᱾ ᱜᱷᱚᱴᱚᱱ ᱴᱷᱟᱶ ᱠᱷᱚᱱ ᱜᱷᱟᱹᱞ ᱟᱠᱟᱱ ᱯᱷᱟᱹᱫ ᱠᱚ ᱞᱚᱜᱚᱱ ᱦᱟᱥᱯᱟᱛᱟᱞ ᱛᱮ ᱤᱫᱤ ᱦᱩᱭ ᱟᱠᱟᱱᱟ᱾ ᱴᱮᱨᱚᱨᱤᱥᱴ ᱠᱚᱣᱟᱜ ᱦᱟᱢᱞᱟ ᱛᱟᱭᱱᱚᱢ ᱯᱩᱞᱤᱥ ᱚᱱᱟ ᱴᱚᱴᱷᱟ ᱨᱮ ᱜᱷᱮᱨᱟᱵᱚᱱᱫᱤ ᱟᱠᱟᱫᱟ᱾ ᱠᱷᱚᱵᱚᱨ ᱞᱮᱠᱟᱛᱮ ᱵᱟᱰᱟᱭᱚᱜ ᱠᱟᱱᱟ, ᱥᱤᱠᱩᱨᱤᱴᱤ ᱯᱷᱳᱨᱥᱮᱥ ᱟᱜ ᱵᱟᱥ ᱨᱮ ᱱᱚᱣᱟ ᱦᱟᱢᱞᱟ ᱦᱩᱭ ᱠᱟᱱᱟ᱾ ᱵᱟᱰᱟᱭ ᱟᱠᱟᱱᱟ, ᱴᱮᱨᱚᱨᱤᱥᱴ ᱠᱚ ᱯᱷᱟᱹᱫ ᱠᱚᱣᱟᱜ ᱵᱟᱥ ᱨᱮ ᱟᱹᱰᱤ ᱥᱚᱠᱛᱚ ᱠᱚ ᱥᱮᱸᱜᱮᱞ ᱥᱟᱨ ᱠᱚ ᱴᱩᱴᱤ ᱞᱮᱫᱼᱟ᱾ ᱱᱚᱣᱟ ᱵᱟᱥ ᱯᱷᱟᱹᱫ ᱛᱮ ᱯᱮᱨᱮᱡ ᱟᱠᱟᱱ ᱥᱨᱤᱱᱚᱜᱚᱨ ᱨᱮᱱᱟᱜ ᱵᱟᱦᱨᱤ ᱴᱚᱴᱷᱟ ᱢᱮᱱᱟᱜ ᱟᱠᱟᱫ ᱡᱤᱣᱟᱱ ᱨᱮ ᱯᱩᱞᱤᱥ ᱴᱨᱮᱱᱤᱝ ᱠᱚᱞᱮᱡᱽ ᱥᱮᱫ ᱠᱚ ᱪᱟᱞᱟᱜ ᱠᱟᱱ ᱛᱟᱦᱮᱱᱟ᱾ ᱱᱚᱣᱟ ᱵᱟᱥ ᱨᱮ ᱡᱚᱢᱢᱩ ᱠᱟᱥᱢᱤᱨ ᱟᱨᱢᱰ ᱯᱩᱞᱤᱥ ᱨᱮᱱ 9th battalion ᱨᱮᱱ ᱯᱷᱟᱹᱫ ᱥᱚᱯᱷᱚᱨᱮᱫ ᱠᱟᱱ ᱛᱟᱦᱮᱱᱟ᱾ ᱡᱟᱦᱟᱸ ᱠᱚ ᱪᱮᱛᱟᱱ ᱨᱮ ᱦᱟᱢᱞᱟ ᱦᱩᱭ ᱠᱟᱱᱟ, ᱩᱱᱠᱩ Jammu and Kashmir Police Training Centre ᱨᱮᱱ ᱨᱟᱹᱥᱤᱭᱟᱹ ᱥᱩᱢᱩᱝ ᱫᱚ ᱵᱟᱝ, ᱟᱹᱰᱤᱜᱟᱱ ᱠᱮᱢᱯ ᱨᱮᱱ ᱟᱨᱢᱤ ᱟᱨ CRPF ᱨᱮᱱ ᱨᱟᱹᱥᱤᱭᱟᱹ ᱟᱨ ᱟᱹᱢᱞᱟᱹ ᱠᱚ ᱛᱟᱦᱮᱸ ᱠᱟᱱᱟ᱾ ड्यूटी ऑफ होने के बाद हमारे पुलिस पर्सनल एक बस में 25 आदमी श्रीनगर सिटी से जेवन जा रहा था। रास्ते में 6:30 बजे अंधेरा हो चुकी थी और आरओपी भी हट गई थी, तो दो तीन टेररिस्ट आके अंधेरा का फ़ायदा उठाते हुए अंधाधुंध गाड़ी पर फायरिंग किया, जिसमें हमारे 14 पुलिस पर्सनल जख्मी हो गए। हमारे लोगों ने काफ़ी जवाबी कार्रवाई की और रिपोर्टली एक टेररिस्ट को गोली लगा है और यह सिविलियन लोगों से पता चला और ब्लड स्पॉट्स लगा है, लेकिन भागने में कामयाब हो गया था। बाद में हम लोग 14 आदमी को हम लोग हॉस्पिटल में शिफ्ट किए, जहां दो मार्टियर हो गए और बाकी 12 जो है आउट ऑफ डेंजर है। सर, जो ग्राउंड रिपोर्ट से उसके पता चलता है कि इसमें पाकिस्तान का हाथ है, पाकिस्तानी मिलिटेंट? बिल्कुल, ये जैश मोहम्मद ने खुद क्लेम भी किया है। जैश मोहम्मद का ऑफशूट है कश्मीर टाइगर, उन्होंने क्लेम भी किया। और जैश मोहम्मद का चूँकि वहाँ से लेकर अखनूर से, पामपोर से लेकर त्राल तक जैश मोहम्मद का मूवमेंट पाया जाता है। हम लोग उसको मॉनिटर भी कर रहे हैं। इस ग्रुप को जल्दी से हम लोग न्यूट्रलाइज करेंगे। ᱤᱱᱟᱹ ᱦᱤᱞᱳᱜ ᱢᱮᱱᱫᱚ 13 ᱰᱤᱥᱮᱢᱵᱚᱨ ᱨᱮᱜᱮ ᱫᱤᱱ ᱵᱮᱲᱟ ᱥᱨᱤᱱᱚᱜᱚᱨ ᱨᱮᱱᱟᱜ ᱵᱟᱦᱨᱤ ᱴᱚᱴᱷᱟ ᱨᱮ ᱥᱤᱠᱩᱨᱤᱴᱤ ᱯᱷᱳᱨᱥᱮᱥ ᱟᱜ ᱴᱮᱨᱚᱨᱤᱥᱴ ᱠᱚ ᱢᱩᱫᱽᱨᱮ ᱥᱮᱸᱜᱮᱞ ᱥᱟᱨ ᱛᱟᱹᱯᱩᱧ ᱦᱩᱭ ᱞᱮᱱᱟ ᱟᱨ ᱯᱷᱟᱹᱫ ᱠᱚ ᱩᱱᱤ ᱴᱮᱨᱚᱨᱤᱥᱴ ᱠᱚ ᱴᱷᱩ ᱜᱚᱡ ᱞᱮᱫ ᱠᱚᱣᱟ᱾ ᱯᱩᱞᱤᱥ ᱠᱚ ᱞᱟᱹᱭ ᱞᱮᱫᱼᱟ, ᱱᱚᱣᱟ ᱜᱷᱚᱴᱚᱱ ᱨᱮ ᱨᱟᱝᱜᱨᱮᱴ ᱴᱚᱴᱷᱟ ᱨᱮ ᱦᱩᱭ ᱟᱠᱟᱱᱟ᱾ ᱠᱟᱥᱢᱤᱨ ᱡᱳᱱ ᱯᱩᱞᱤᱥ ᱴᱩᱭᱴᱟᱨ ᱢᱟᱫᱽᱫᱷᱚᱢ ᱛᱮ ᱞᱟᱹᱭ ᱥᱚᱫᱚᱨ ᱞᱮᱫᱼᱟ ᱡᱮ ᱩᱱᱠᱩ ᱵᱟᱨᱭᱟ ᱴᱮᱨᱚᱨᱤᱥᱴ ᱠᱚ ᱜᱚᱡ ᱟᱠᱟᱫ ᱠᱚᱣᱟ᱾ ᱱᱚᱣᱟ ᱮᱴᱮᱠ ᱵᱟᱵᱚᱛ ᱠᱟᱥᱢᱤᱨ IGP ᱫᱤᱥᱩᱣᱟᱹ ᱰᱚᱜᱚᱨᱤ ᱴᱷᱮᱱ ᱮ ᱯᱷᱩᱴᱮᱞ ᱟᱠᱟᱫᱟᱭ ᱡᱮ ᱱᱚᱣᱟ ᱜᱷᱚᱴᱚᱱ ᱜᱷᱚᱴᱟᱣ ᱦᱚᱪᱚ ᱞᱟᱹᱜᱤᱫ ᱛᱮ ᱡᱮᱥ ᱮ ᱢᱚᱦᱚᱢᱢᱚᱫ ᱡᱚᱯᱲᱟᱣ ᱢᱮᱱᱟᱜ ᱟᱠᱟᱫᱮᱭᱟ ᱢᱮᱱᱛᱮ᱾ ᱛᱤᱦᱤᱧ ᱥᱮᱛᱟᱜ ᱵᱮᱲᱟ ᱥᱨᱤᱱᱚᱜᱚᱨ ᱴᱮᱨᱚᱨᱤᱥᱴ ᱢᱟᱢᱞᱟ ᱵᱟᱵᱚᱛ ᱡᱚᱢᱢᱩ ᱮᱱᱰ ᱠᱟᱥᱢᱤᱨ ᱨᱮᱱ IG Bijoy Kumar ᱞᱟᱹᱭ ᱟᱠᱟᱫᱟᱭ, ᱱᱚᱣᱟ ᱜᱷᱚᱴᱚᱱ ᱜᱷᱚᱴᱟᱣ ᱦᱚᱪᱚ ᱟᱠᱟᱫ ᱟᱨᱳᱯᱤ ᱯᱮ ᱡᱚᱱᱟ ᱠᱚ ᱛᱟᱦᱮᱸ ᱠᱟᱱᱟ, ᱵᱟᱨᱭᱟ ᱯᱟᱠᱤᱥᱛᱟᱱᱤ ᱟᱨ ᱢᱤᱫᱴᱟᱝ ᱚᱱᱟ ᱴᱚᱴᱷᱟ ᱨᱮᱱ ᱴᱮᱨᱚᱨᱤᱥᱴ ᱜᱮᱠᱚ ᱛᱟᱦᱮᱸ ᱠᱟᱱᱟ᱾ ᱥᱨᱤᱱᱚᱜᱚᱨ ᱨᱮ ᱯᱷᱟᱹᱫ ᱠᱚ ᱪᱮᱛᱟᱱ ᱨᱮ ᱴᱮᱨᱚᱨᱤᱥᱴ ᱠᱚᱣᱟᱜ ᱦᱟᱢᱞᱟ ᱵᱟᱵᱚᱛ ᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱟᱱᱟᱢ ᱱᱚᱛᱷᱤ ᱠᱷᱚᱡ ᱟᱠᱟᱫᱟᱭ ᱟᱨ ᱡᱤᱭᱟᱹᱛ ᱟᱠᱟᱱ ᱯᱷᱟᱹᱫ ᱠᱚᱨᱮᱱ ᱜᱷᱟᱨᱚᱸᱡᱽ ᱦᱚᱲ ᱠᱚ ᱞᱟᱹᱜᱤᱫ ᱛᱮ ᱟᱡᱟᱜ ᱫᱩᱠ ᱮ ᱡᱟᱹᱦᱤᱨ ᱟᱠᱟᱫᱟᱭ᱾ ᱱᱚᱣᱟ ᱠᱚᱫᱚ PMO ᱯᱟᱥᱴᱟ ᱥᱮᱱ ᱠᱷᱚᱱ ᱠᱚ ᱞᱟᱹᱭ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ TV᱾